ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱱᱚᱣᱟ ᱵᱷᱤᱰᱤᱭᱳ ᱱᱚᱣᱟ ᱠᱷᱟᱹᱛᱤᱨ ᱤᱧ ᱵᱮᱱᱟᱣᱮᱫᱼᱟ, ᱨᱟᱫᱷᱮ ᱯᱷᱤᱞᱢ ᱡᱟᱦᱟᱸ ᱨᱤᱞᱤᱡᱽ ᱟᱠᱟᱱᱟ ᱥᱚᱞᱢᱚᱱ ᱠᱷᱟᱱᱟᱜ, ᱚᱱᱟ ᱨᱟᱫᱷᱮ ᱯᱷᱤᱞᱢ ᱵᱟᱨᱮᱛᱮ ᱱᱟᱥᱮᱱᱟᱜ ᱵᱟᱨ ᱯᱮ ᱩᱰᱤᱡ ᱠᱟᱛᱷᱟᱧ ᱞᱟᱹᱭ ᱟᱯᱮ ᱛᱟᱵᱚᱱᱟ᱾ ᱪᱮᱫᱟᱜ ᱥᱮ ᱡᱟᱦᱟᱸ ᱠᱚ ᱡᱤᱱᱤᱥ ᱚᱱᱟ ᱨᱟᱫᱷᱮ ᱯᱷᱤᱞᱢ ᱨᱮ ᱤᱧ ᱵᱮᱥ ᱤᱧ ᱵᱩᱡᱷᱟᱹᱣ ᱠᱟᱜᱼᱟ, ᱡᱟᱦᱟᱸ ᱛᱤᱥ ᱨᱤᱞᱤᱡᱽ ᱮᱱᱟ 13 ᱛᱟᱹᱨᱤᱠᱷ ᱦᱤᱞᱳᱜ, ᱤᱱ ᱦᱤᱞᱳᱜ ᱚᱱᱟ ᱯᱷᱤᱞᱢ ᱡᱚᱠᱷᱚᱱᱤᱧ ᱧᱮᱞ ᱠᱮᱜᱼᱟ, ᱤᱱ ᱦᱤᱞᱳᱜ ᱜᱮ ᱱᱚᱣᱟ ᱵᱷᱤᱰᱤᱭᱳᱧ ᱵᱮᱱᱟᱣᱟ ᱢᱮᱱᱛᱮ ᱤᱧ ᱟᱥᱟ ᱞᱮᱜᱼᱟ, ᱢᱮᱱᱠᱷᱟᱱ ᱟᱹᱰᱤᱜᱟᱱ ᱠᱟᱹᱢᱤ ᱠᱚ ᱛᱟᱦᱮᱸ ᱠᱟᱱᱟ, ᱵᱮᱥᱛᱚ ᱵᱷᱤᱛᱤᱨ ᱨᱮ ᱵᱟᱹᱧ ᱵᱮᱱᱟᱣ ᱫᱟᱲᱮ ᱟᱠᱟᱣᱟᱜᱼᱟ, ᱚᱱᱟ ᱠᱷᱟᱹᱛᱤᱨ ᱵᱟᱨᱥᱤᱧ ᱯᱚᱨᱮᱧ ᱵᱮᱱᱟᱣᱮᱜᱼᱟ᱾ ᱛᱚ ᱚᱱᱟ ᱯᱷᱤᱞᱢ ᱨᱮ, ᱨᱟᱫᱷᱮ ᱯᱷᱤᱞᱢ ᱨᱮ ᱡᱟᱦᱟᱸ ᱠᱚ ᱵᱮᱥ ᱵᱮᱥ ᱡᱤᱱᱤᱥ ᱤᱧ ᱦᱟᱸᱜ ᱵᱮᱥ ᱤᱧ ᱵᱩᱡᱷᱟᱹᱣ ᱠᱟᱜᱼᱟ, ᱚᱱᱟ ᱠᱚ ᱡᱤᱱᱤᱥ ᱟᱯᱮ ᱥᱟᱞᱟᱜ ᱥᱮᱭᱟᱨ ᱵᱟᱠᱷᱨᱟ ᱱᱚᱣᱟ ᱵᱷᱤᱰᱤᱭᱳᱧ ᱵᱮᱱᱟᱣᱮᱜᱼᱟ᱾ ᱟᱨ ᱡᱟᱦᱟᱸᱭ ᱠᱚ ᱡᱩᱫᱤ ᱵᱚᱱ ᱧᱮᱞ ᱠᱟᱜ ᱠᱷᱟᱱ ᱨᱟᱫᱷᱮ ᱯᱷᱤᱞᱢ, ᱵᱮᱥ ᱠᱟᱛᱷᱟ, ᱟᱹᱰᱤ ᱱᱟᱯᱟᱭ ᱠᱟᱛᱷᱟ᱾ ᱩᱱᱠᱩ ᱠᱚ ᱡᱩᱫᱤ ᱱᱚᱣᱟ ᱤᱧᱟᱹᱜ ᱠᱟᱛᱷᱟ ᱵᱟᱠᱚ ᱟᱸᱡᱚᱢ ᱨᱮᱦᱚᱸ ᱴᱷᱤᱠ ᱜᱮᱭᱟ᱾ ᱟᱨ ᱡᱟᱦᱟᱸᱭ ᱠᱚ ᱡᱩᱫᱤ ᱵᱟᱝ ᱵᱚᱱ ᱧᱮᱞ ᱠᱟᱜᱼᱟ, ᱛᱚᱵᱮ ᱫᱚ ᱱᱚᱣᱟ ᱠᱟᱛᱷᱟ ᱠᱚ ᱟᱸᱡᱚᱢ ᱛᱟᱵᱚᱱ ᱯᱮ, ᱵᱷᱟᱹᱜᱤ ᱡᱤᱱᱤᱥ ᱯᱮ ᱵᱟᱲᱟᱭ ᱫᱟᱲᱮᱭᱟᱜᱼᱟ᱾ ᱟᱨ ᱡᱩᱫᱤ ᱧᱮᱞ ᱥᱟᱱᱟ ᱯᱮ ᱠᱷᱟᱱ ᱦᱚᱸ ᱚᱱᱟ ᱨᱟᱫᱷᱮ ᱯᱷᱤᱞᱢ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱚᱱᱟ ᱵᱟᱨᱮᱛᱮ ᱱᱟᱥᱮᱱᱟᱜ ᱵᱚᱱ ᱨᱚᱯᱚᱲ ᱧᱚᱜ ᱞᱮᱱ ᱜᱮ᱾ ᱛᱚ ᱨᱟᱫᱷᱮ ᱯᱷᱤᱞᱢ ᱨᱮ ᱥᱚᱞᱢᱚᱱ ᱠᱷᱟᱱᱟᱜ ᱠᱮᱨᱮᱠᱴᱚᱨ ᱫᱚ ᱦᱩᱭᱩᱜ ᱠᱟᱱᱟ ᱢᱤᱫᱴᱟᱝ ᱯᱩᱞᱤᱥ ᱚᱯᱷᱤᱥᱚᱨ᱾ ᱩᱱᱤ ᱫᱚ ᱟᱹᱰᱤ ᱰᱮᱧᱡᱟᱨᱟᱥ ᱯᱩᱞᱤᱥ ᱚᱯᱷᱤᱥᱚᱨ, ᱩᱱᱤ ᱫᱚ ᱟᱹᱰᱤ ᱜᱟᱱ ᱦᱚᱲ ᱠᱚ ᱵᱚᱛᱚᱨᱟᱭ ᱜᱮᱭᱟ᱾ ᱛᱚ ᱡᱚᱠᱷᱚᱱ ᱢᱩᱢᱵᱟᱭ ᱴᱟᱣᱩᱱ ᱨᱮ ᱢᱤᱫᱴᱟᱝ ᱵᱷᱤᱞᱤᱭᱟᱱ ᱜᱮᱝ ᱠᱚ ᱵᱚᱞᱚᱱ ᱠᱟᱱᱟ, ᱟᱠᱚ ᱰᱨᱚᱜᱥ ᱢᱟᱯᱷᱤᱭᱟ, ᱢᱟᱱᱮ ᱰᱨᱚᱜᱥ ᱢᱟᱯᱷᱤᱭᱟ ᱠᱟᱱᱟ ᱠᱚ ᱩᱱᱠᱩ ᱫᱚ᱾ ᱯᱩᱨᱟᱹ ᱰᱨᱚᱜᱥ ᱨᱮᱱᱟᱜ ᱥᱟᱢᱨᱟᱡᱽᱡᱚ, ᱪᱤᱠᱟᱹᱛᱮ ᱴᱤᱱ ᱮᱡᱽ ᱜᱤᱫᱽᱨᱟᱹ ᱠᱚ ᱰᱨᱚᱜᱥ ᱟᱰᱤᱠᱴ ᱠᱚ ᱵᱮᱱᱟᱣ ᱠᱚᱣᱟ, ᱚᱱᱟ ᱵᱟᱠᱷᱨᱟ ᱩᱱᱠᱩᱣᱟᱜ ᱯᱞᱟᱱ, ᱚᱱᱟ ᱥᱟᱢᱨᱟᱡᱽᱡᱚ ᱵᱤᱥᱛᱟᱨ ᱵᱟᱠᱷᱨᱟ ᱴᱟᱠᱟ ᱪᱤᱠᱟᱹᱛᱮ ᱠᱚ ᱠᱟᱢᱟᱣᱟ ᱡᱟᱹᱥᱛᱤ, ᱞᱚᱜᱚᱱ ᱫᱷᱟᱨᱟ ᱪᱤᱠᱟᱹᱛᱮ ᱢᱟᱨᱟᱝ ᱦᱚᱲ ᱠᱚ ᱵᱮᱱᱟᱜᱼᱟ᱾ ᱛᱚ ᱩᱱᱠᱩ ᱚᱱᱟ ᱢᱩᱢᱵᱟᱭ ᱨᱮ ᱨᱟᱡᱟ ᱵᱮᱱᱟᱣ ᱥᱟᱱᱟ ᱠᱚᱣᱟ᱾ ᱚᱱᱟ ᱠᱷᱟᱹᱛᱤᱨ ᱩᱱᱠᱩ ᱢᱟᱯᱷᱤᱭᱟ ᱫᱚ, ᱰᱨᱚᱜᱥ ᱢᱟᱯᱷᱤᱭᱟ ᱫᱚ ᱦᱮᱡ ᱠᱟᱛᱮ ᱠᱚ ᱢᱩᱢᱵᱟᱭ ᱮᱨᱤᱭᱟ ᱨᱮ ᱯᱩᱨᱟᱹ ᱟᱠᱚᱣᱟᱜ ᱨᱟᱡᱩᱛ ᱠᱚ ᱪᱟᱹᱞᱩᱭ ᱛᱟᱠᱚᱣᱟ᱾ ᱛᱚ ᱯᱩᱭᱞᱩ ᱫᱚ ᱥᱤᱠᱟᱨ ᱠᱚ ᱵᱮᱱᱟᱣ ᱠᱚᱣᱟ ᱚᱠᱟ ᱞᱮᱠᱟᱱ ᱠᱚ ᱴᱤᱱ ᱮᱡᱽ ᱜᱤᱫᱽᱨᱟᱹ, ᱡᱟᱦᱟᱸᱭ ᱠᱚ ᱥᱴᱩᱰᱮᱱᱴᱥ ᱢᱮᱱᱟᱜ ᱠᱚᱣᱟ, ᱠᱚᱞᱮᱡᱽ ᱜᱤᱫᱽᱨᱟᱹ ᱠᱚ, ᱦᱟᱭ ᱥᱠᱩᱞ ᱜᱤᱫᱽᱨᱟᱹ ᱠᱚ᱾ ᱛᱚ ᱚᱱᱠᱟᱱ ᱠᱚ ᱠᱚ ᱥᱟᱵ ᱠᱚᱣᱟ, ᱩᱱᱠᱩ ᱪᱤᱠᱟᱹᱛᱮ ᱚᱱᱟ ᱰᱨᱚᱜᱥ ᱨᱮᱱᱟᱜ ᱱᱟᱥᱟ ᱠᱚ ᱮᱢᱟ ᱠᱚᱣᱟ ᱟᱨ ᱩᱱᱠᱩ ᱚᱱᱟ ᱨᱮᱱᱟᱜ ᱟᱰᱤᱠᱴ ᱵᱮᱱᱟᱣ ᱠᱟᱛᱮ ᱩᱱᱠᱩ ᱞᱟᱥᱴ ᱨᱮᱠᱚ ᱵᱟᱫᱽᱫᱷᱚ ᱦᱚᱪᱚ ᱠᱚᱣᱟ ᱥᱩᱭᱥᱟᱭᱤᱰ ᱵᱟᱠᱷᱨᱟ᱾ ᱛᱚ ᱩᱱᱠᱩᱣᱟᱜ ᱢᱳᱴᱤᱵᱷ ᱫᱚ ᱦᱩᱭᱩᱜ ᱠᱟᱱᱟ ᱴᱟᱠᱟ ᱤᱱᱠᱚᱢ᱾ ᱛᱚ ᱡᱚᱠᱷᱚᱱ ᱚᱱᱟ ᱱᱤᱥᱟ ᱨᱮᱠᱚ ᱯᱟᱲᱟᱜ ᱠᱟᱱᱟ, ᱟᱹᱰᱤ ᱜᱟᱱ ᱥᱴᱩᱰᱮᱱᱴ ᱥᱩᱭᱥᱟᱭᱤᱰ ᱮᱫᱟ ᱠᱚ᱾ ᱛᱚ ᱚᱱᱮ ᱡᱮ ᱥᱩᱭᱥᱟᱭᱤᱰ ᱮᱫᱟ ᱠᱚ ᱟᱹᱰᱤ ᱜᱟᱱ ᱜᱤᱫᱽᱨᱟᱹ, ᱛᱚ ᱚᱱᱟ ᱠᱚ ᱤᱫᱤ ᱠᱟᱛᱮ ᱤᱥᱩ ᱫᱚ ᱦᱩᱭᱩᱜ ᱠᱟᱱᱟ ᱯᱩᱞᱤᱥ ᱥᱴᱮᱥᱚᱱ ᱨᱮ᱾ ᱛᱚ ᱚᱠᱚᱭ ᱚᱱᱟ ᱫᱟᱭᱤᱛᱛᱚ ᱠᱚ ᱮᱢᱟᱭᱟ? ᱚᱱᱟ ᱫᱟᱭᱤᱛᱛᱚ ᱫᱚ ᱦᱟᱸᱜ ᱠᱚ ᱮᱢᱟᱭ ᱠᱟᱱᱟ ᱨᱟᱫᱷᱮ᱾ ᱨᱟᱫᱷᱮ ᱫᱚᱭ ᱦᱩᱭᱩᱜ ᱠᱟᱱᱟᱭ ᱥᱚᱞᱢᱚᱱ ᱠᱷᱟᱱ, ᱡᱮ ᱟᱹᱰᱤ ᱰᱮᱧᱡᱟᱨᱟᱥ ᱯᱩᱞᱤᱥ ᱚᱯᱷᱤᱥᱟᱨ᱾ ᱩᱱᱤ ᱡᱚᱠᱷᱚᱱ ᱚᱱᱟ ᱫᱟᱭᱤᱛᱛᱚ ᱠᱚ ᱮᱢᱟᱭ ᱠᱟᱱᱟ, ᱤᱱᱟᱹ ᱛᱟᱭᱚᱢ ᱩᱱᱤ ᱯᱩᱨᱟᱹ ᱦᱳᱞ ᱢᱩᱢᱵᱟᱭ ᱨᱮ ᱩᱱᱤ ᱯᱟᱱᱛᱮ ᱠᱚᱣᱟᱭ ᱰᱨᱚᱜᱥ ᱢᱟᱯᱷᱤᱭᱟ, ᱚᱠᱚᱭ ᱢᱟᱯᱷᱤᱭᱟ ᱠᱚ ᱵᱚᱞᱚ ᱟᱠᱟᱱᱟ, ᱜᱚᱴᱟ ᱢᱤᱫᱴᱟᱝ ᱵᱟᱭ ᱢᱤᱫᱴᱟᱝ ᱡᱟᱦᱟᱸ ᱛᱤᱱᱟᱹᱜ ᱜᱮ ᱜᱮᱝ ᱢᱮᱱᱟᱜ ᱠᱚᱣᱟ ᱢᱩᱢᱵᱟᱭ ᱮᱨᱤᱭᱟ ᱨᱮ, ᱡᱟᱦᱟᱸ ᱛᱤᱱᱟᱹᱜ ᱵᱷᱤᱞᱮᱱ ᱢᱮᱱᱟᱜ ᱠᱚᱣᱟ, ᱩᱱᱠᱩᱭ ᱠᱩᱞᱤᱭᱮᱫ ᱠᱚᱣᱟᱭ ᱩᱱᱠᱩ ᱢᱟᱯᱷᱤᱭᱟ ᱵᱤᱥᱚᱭ ᱛᱮ᱾ ᱛᱚ ᱩᱱᱠᱩ ᱠᱩᱞᱤ ᱵᱟᱲᱟ ᱠᱟᱛᱮᱫ, ᱟᱹᱰᱤᱜᱟᱱ ᱚᱱᱠᱟ ᱜᱮ ᱟᱹᱰᱤᱜᱟᱱ ᱮᱴᱠᱮᱴᱚᱬᱮ ᱦᱩᱭᱩᱜ ᱠᱟᱱᱟ, ᱚᱱᱟ ᱵᱷᱤᱛᱤᱨ ᱨᱮ ᱟᱹᱰᱤᱜᱟᱱ ᱛᱟᱯᱟᱢ ᱠᱚᱦᱚᱸ ᱦᱩᱭᱩᱜ ᱠᱟᱱᱟ᱾ ᱛᱚ ᱡᱟᱦᱟᱸ ᱠᱚ ᱟᱹᱰᱤ ᱵᱮᱥ ᱵᱮᱥ ᱥᱤᱱ ᱦᱟᱸᱜ ᱤᱧᱤᱧ ᱵᱩᱡᱷᱟᱹᱣ ᱠᱟᱜᱼᱟ, ᱚᱱᱟ ᱠᱚ ᱠᱤᱪᱷᱤ ᱠᱤᱪᱷᱤᱧ ᱞᱟᱹᱭ ᱟᱯᱮ ᱛᱟᱵᱚᱱᱟ᱾ ᱛᱚ ᱢᱤᱫᱴᱟᱝ ᱵᱮᱥ ᱥᱤᱱ ᱛᱟᱦᱮᱸ ᱠᱟᱱᱟ, ᱢᱤᱫᱴᱟᱝ ᱩᱱᱤ ᱫᱚ ᱦᱟᱸᱜ ᱤᱭᱟᱹ ᱠᱟᱱᱟᱭ, ᱢᱮᱱᱫᱚ ᱢᱤᱫᱴᱟᱝ ᱵᱤᱞᱰᱚᱨ ᱠᱟᱱᱟᱭ, ᱚᱲᱟᱜ ᱠᱚᱭ ᱵᱮᱱᱟᱣᱮᱫᱟᱭ᱾ ᱛᱚ ᱩᱱᱤ ᱵᱤᱞᱰᱚᱨ ᱢᱤᱫᱴᱟᱝ ᱠᱩᱲᱤ ᱛᱟᱞᱟᱨᱮ ᱨᱮᱯ ᱞᱮᱫᱮᱭᱟᱭ᱾ ᱛᱚ ᱩᱱᱤ ᱥᱚᱞᱢᱚᱱ ᱴᱷᱮᱱ ᱠᱷᱚᱱ ᱯᱷᱟᱭᱤᱴ ᱮ ᱡᱚᱢᱮᱜᱼᱟᱭ᱾ ᱡᱚᱠᱷᱚᱱ ᱯᱷᱟᱭᱤᱴ ᱮ ᱡᱚᱢᱮᱜᱼᱟᱭ, ᱞᱟᱥᱴ ᱢᱳᱢᱮᱱᱴ ᱨᱮ ᱡᱟᱦᱟᱸ ᱛᱤᱱ ᱡᱚᱠᱷᱚᱱ ᱦᱟᱸᱜ ᱮ ᱜᱚᱡᱮ ᱞᱟᱹᱜᱤᱫ ᱟᱭ, ᱥᱩᱴ ᱮ ᱞᱟᱹᱜᱤᱫ ᱟᱭ ᱦᱟᱸᱜ, ᱵᱟᱱᱫᱩᱠ ᱮ ᱫᱮᱠᱷᱟᱣ ᱠᱟᱣᱫᱮᱭᱟ, ᱩᱱ ᱡᱚᱠᱷᱚᱱ ᱩᱱᱤ ᱠᱩᱠᱞᱤ ᱠᱟᱱᱟᱭ ᱡᱮ, "ᱤᱧ ᱫᱚ ᱪᱮᱫ ᱠᱷᱟᱹᱛᱤᱨᱮᱢ ᱫᱟᱞᱤᱧ ᱠᱟᱱᱟ? ᱤᱧᱟᱹᱜ ᱜᱟᱹᱞᱛᱤ ᱪᱮᱫ?" ᱛᱚ ᱩᱱᱤ ᱩᱱ ᱡᱚᱠᱷᱚᱱ ᱮ ᱢᱮᱛᱟᱭ ᱠᱟᱱᱟᱭ, ᱥᱴᱳᱨᱤ ᱟᱸᱡᱚᱢᱟᱭ ᱠᱟᱱᱟᱭ, "ᱟᱢ ᱱᱚᱝᱠᱟᱢ ᱠᱟᱹᱢᱤ ᱞᱮᱜᱼᱟ, ᱢᱮᱱᱫᱚ ᱢᱤᱫᱴᱟᱝ ᱠᱩᱲᱤᱢ ᱨᱮᱯ ᱞᱮᱫᱮᱭᱟ᱾" ᱛᱚ ᱩᱱ ᱡᱚᱠᱷᱚᱱ ᱩᱱᱤ ᱵᱤᱞᱰᱚᱨ ᱮ ᱞᱟᱹᱭᱮᱜᱼᱟᱭ, "ᱢᱤᱫᱴᱟᱝ ᱠᱩᱲᱤ ᱵᱟᱠᱷᱨᱟ ᱤᱧᱮᱢ ᱜᱚᱡᱤᱧ ᱠᱟᱱᱟ, ᱥᱟᱢᱟᱱᱱᱚ ᱢᱤᱫᱴᱟᱝ ᱠᱩᱲᱤ ᱵᱟᱠᱷᱨᱟ?" ᱚᱸᱰᱮ ᱢᱤᱫᱴᱟᱝ ᱫᱚᱢᱫᱟᱨ ᱰᱟᱭᱞᱚᱜ ᱥᱚᱞᱢᱚᱱ ᱠᱷᱟᱱ ᱮ ᱢᱟᱨᱟᱭᱮᱜᱼᱟᱭ ᱪᱮ, "ᱢᱤᱫᱴᱟᱝ ᱠᱩᱲᱤ ᱵᱟᱠᱷᱨᱟ ᱫᱚ ᱟᱢ ᱫᱚ ᱵᱟᱹᱧ ᱜᱚᱡᱮᱫ ᱢᱮᱭᱟ, ᱟᱢ ᱫᱚ ᱦᱳᱞ ᱠᱩᱲᱤ ᱡᱟᱹᱛᱤ ᱵᱟᱠᱷᱨᱟ ᱟᱢ ᱫᱚᱧ ᱜᱚᱡᱮᱫ ᱢᱮᱭᱟ, ᱢᱮᱱᱫᱚ ᱴᱳᱴᱟᱞ ᱠᱩᱲᱤ ᱡᱟᱹᱛᱤ ᱵᱟᱠᱷᱨᱟ ᱟᱢ ᱫᱚᱧ ᱜᱚᱡᱮᱫ ᱢᱮᱭᱟ, ᱢᱤᱫᱴᱟᱝ ᱠᱩᱲᱤ ᱵᱟᱠᱷᱨᱟ ᱫᱚ ᱵᱟᱝᱟ᱾" ᱛᱚ ᱚᱸᱰᱮ ᱢᱤᱫᱴᱟᱝ ᱰᱟᱭᱞᱚᱜ ᱢᱮᱥᱟ, ᱡᱟᱦᱟᱸ BGM ᱢᱮᱥᱟ ᱛᱮ ᱰᱟᱭᱞᱚᱜ ᱛᱟᱦᱮᱸ ᱠᱟᱱᱟ, ᱟᱹᱰᱤ ᱱᱟᱯᱟᱭ ᱵᱩᱡᱷᱟᱹᱜ ᱠᱟᱱ ᱛᱟᱦᱮᱸᱫ ᱚᱸᱰᱮᱱᱟᱜ ᱢᱤᱫᱴᱟᱝ ᱰᱟᱭᱞᱚᱜ᱾ ᱛᱚ ᱚᱱᱠᱟ ᱜᱮ ᱟᱨ ᱢᱤᱫᱴᱟᱝ ᱵᱷᱟᱹᱜᱤ ᱧᱚᱜ ᱥᱤᱱ ᱛᱟᱦᱮᱸ ᱠᱟᱱᱟ, ᱡᱚᱠᱷᱚᱱ ᱢᱤᱫᱴᱟᱝ ᱜᱤᱫᱽᱨᱟᱹ, ᱥᱴᱩᱰᱮᱱᱴ, ᱟᱡᱤᱡ ᱜᱟᱛᱮ ᱦᱟᱸᱜ ᱮ ᱥᱩᱭᱥᱟᱭᱤᱰ ᱠᱟᱜᱼᱟᱭ᱾ ᱚᱱᱟ ᱥᱩᱭᱥᱟᱭᱤᱰ ᱨᱮᱱᱟᱜ FIR ᱚᱞ ᱠᱟᱛᱮ ᱟᱹᱰᱤ ᱜᱟᱱ ᱯᱩᱞᱤᱥ ᱥᱴᱮᱥᱚᱱ ᱮ ᱫᱟᱹᱲ ᱵᱟᱲᱟ ᱠᱮᱜᱼᱟᱭ ᱡᱮ ᱱᱚᱣᱟ ᱨᱮᱱᱟᱜ ᱥᱚᱞᱩᱥᱚᱱ ᱪᱮᱫ ᱦᱩᱭᱩᱜᱼᱟ, ᱪᱤᱠᱟᱹᱛᱮ ᱱᱚᱣᱟ ᱡᱤᱱᱤᱥ ᱥᱚᱢᱟᱫᱷᱟᱱ ᱦᱩᱭ ᱫᱟᱲᱮᱭᱟᱜᱼᱟ, ᱰᱨᱟᱜᱽᱥ ᱪᱤᱠᱟᱹᱛᱮ ᱟᱵᱚ ᱱᱚᱣᱟ ᱟᱵᱚ ᱢᱩᱢᱵᱟᱭ ᱵᱟᱡᱟᱨ ᱠᱷᱚᱱ ᱠᱚᱢᱚᱜᱼᱟ, ᱚᱱᱟ ᱤᱫᱤ ᱠᱟᱛᱮ ᱩᱱᱤ ᱦᱟᱸᱜ ᱮ ᱚᱞ ᱵᱟᱲᱟ ᱠᱟᱜᱼᱟᱭ᱾ ᱟᱨ ᱟᱡ ᱦᱟᱸᱜ ᱱᱮᱭᱟᱭ ᱧᱟᱢ ᱥᱟᱱᱟᱭᱮ ᱠᱟᱱᱟ, ᱱᱚᱣᱟ ᱨᱮᱱᱟᱜ ᱠᱤᱪᱷᱩ ᱛᱚ ᱡᱟᱥᱴᱤᱯᱷᱟᱭ ᱦᱩᱭᱩᱜ ᱫᱚᱨᱠᱟᱨ, ᱤᱧᱤᱡ ᱜᱟᱛᱮ ᱥᱩᱭᱥᱟᱭᱤᱰ ᱠᱟᱜᱼᱟᱭ ᱟᱨ ᱚᱱᱟ ᱨᱮᱱᱟᱜ ᱠᱟᱨᱚᱱ ᱫᱚ ᱩᱱᱠᱩ ᱰᱨᱟᱜᱽᱥ ᱢᱟᱯᱷᱤᱭᱟ᱾ ᱛᱚ ᱚᱱᱟ ᱠᱷᱟᱹᱛᱤᱨ ᱩᱱᱤ ᱡᱚᱠᱷᱚᱱ ᱯᱩᱞᱤᱥ ᱥᱴᱮᱥᱚᱱ ᱦᱟᱱᱛᱮ ᱱᱟᱛᱮ ᱫᱟᱹᱲ ᱵᱟᱲᱟ ᱠᱮᱜᱼᱟᱭ, ᱥᱚᱢᱟᱫᱷᱟᱱ ᱵᱟᱭ ᱧᱟᱢ ᱞᱮᱜᱼᱟᱭ, ᱞᱟᱥᱴ ᱨᱮ ᱦᱟᱨᱟᱭᱮᱱᱟᱭ, ᱢᱟᱱᱮ ᱟᱹᱲᱤᱥ ᱮᱱᱟᱭ᱾ ᱟᱹᱲᱤᱥ ᱮᱱ ᱯᱚᱨᱮ ᱞᱟᱥᱴ ᱨᱮ ᱚᱱᱟ FIR ᱠᱟᱜᱚᱡᱽ ᱡᱟᱦᱟᱸ ᱛᱟᱦᱮᱸ ᱠᱟᱱᱟ, ᱰᱟᱥᱴᱵᱤᱱ ᱨᱮ ᱪᱟᱯᱟᱫ ᱜᱤᱰᱤ ᱠᱟᱛᱮ ᱨᱩᱣᱟᱹᱲ ᱠᱟᱱ ᱛᱟᱦᱮᱸᱜᱼᱟᱭ ᱟᱡ ᱜᱚᱲᱚᱢ ᱦᱟᱲᱟᱢ ᱥᱟᱞᱟᱜ᱾ ᱛᱚ ᱨᱩᱣᱟᱹᱲ ᱚᱠᱛᱚ ᱨᱮ ᱥᱚᱞᱢᱚᱱ ᱠᱷᱟᱱ ᱚᱸᱰᱮ ᱥᱮᱴᱮᱨᱚᱜ ᱠᱟᱱᱟᱭ, ᱚᱸᱰᱮ ᱧᱮᱞᱮ ᱠᱟᱱᱟᱭ ᱚᱱᱟ ᱰᱨᱟᱜᱽᱥ ᱵᱟᱨᱮᱛᱮ ᱡᱟᱦᱟᱸ ᱡᱮ ᱚᱞ ᱞᱮᱫ ᱫᱚᱭ ᱠᱟᱜᱚᱡᱽ ᱨᱮ, ᱛᱚ ᱚᱱᱟ ᱡᱟᱦᱟᱸ ᱰᱟᱥᱴᱵᱤᱱ ᱨᱮᱠᱚ ᱪᱟᱯᱟᱫ ᱜᱤᱰᱤ ᱞᱮᱜᱼᱟ, ᱚᱸᱰᱮ ᱠᱷᱚᱱ ᱚᱰᱚᱠ ᱠᱟᱛᱮ ᱥᱚᱞᱢᱚᱱ ᱠᱷᱟᱱ ᱚᱱᱟ ᱯᱟᱲᱦᱟᱣ ᱯᱚᱨᱮ ᱩᱱᱤ ᱜᱤᱫᱽᱨᱟᱹ ᱠᱚ ᱦᱚᱦᱚᱣᱟᱭ ᱠᱟᱱᱟ᱾ ᱦᱚᱦᱚ ᱯᱚᱨᱮ ᱩᱱᱤᱭᱟᱜ ᱫᱩᱠ ᱮ ᱵᱩᱡᱷᱟᱹᱣᱮᱜᱼᱟᱭ, ᱵᱩᱡᱷᱟᱹᱣ ᱯᱚᱨᱮ ᱩᱱᱤ ᱚᱸᱰᱮ ᱢᱤᱫᱴᱟᱝ ᱟᱥᱥᱟᱥᱚᱱᱟᱭ ᱮᱢᱟᱭ ᱠᱟᱱᱟ, ᱢᱤᱫᱴᱟᱝ ᱫᱤᱞ ᱫᱟᱲᱮ ᱮᱢᱟᱭ ᱠᱟᱱᱟᱭ, "ᱵᱮᱴᱟ, ᱟᱢ ᱫᱚ ᱥᱟᱦᱚᱥ ᱫᱚᱦᱚᱭ ᱢᱮ, ᱢᱚᱱᱮ ᱨᱮ ᱟᱢ ᱥᱟᱦᱚᱥ ᱛᱚᱞ ᱠᱟᱛᱮ ᱫᱚᱦᱚ ᱠᱟᱜ ᱛᱟᱢ᱾ ᱟᱢ ᱡᱟᱦᱟᱸ ᱵᱟᱠᱷᱨᱟᱢ ᱞᱟᱹᱲᱦᱟᱹᱭᱮᱜᱼᱟ, ᱚᱱᱟ ᱨᱮᱫᱚ ᱤᱧ ᱢᱤᱱᱟᱹᱧ ᱠᱟᱹᱫᱤᱧᱟ᱾ ᱤᱧ ᱱᱤᱦᱟᱹᱛᱤ ᱚᱱᱟ ᱨᱮᱱᱟᱜ ᱥᱚᱢᱟᱫᱷᱟᱱ ᱨᱮᱱᱟᱜ ᱦᱚᱨ ᱫᱚᱧ ᱫᱮᱠᱷᱟᱣᱟᱢ ᱜᱮᱭᱟ, ᱫᱤᱥᱟᱹ ᱩᱫᱩᱜ ᱫᱚᱧ ᱮᱢᱟᱢ ᱜᱮᱭᱟ᱾ ᱚᱱᱟ ᱡᱚᱠᱷᱚᱱᱮ ᱢᱮᱛᱟᱭ ᱠᱟᱱᱟ, ᱩᱱᱤ ᱞᱟᱹᱭᱮᱜᱼᱟᱭ, ᱚᱱᱠᱟ ᱢᱟ ᱯᱟᱹᱛᱭᱟᱹᱣ ᱢᱟ ᱦᱟᱸᱜ ᱵᱟᱹᱧ ᱯᱟᱹᱛᱭᱟᱹᱜ ᱠᱟᱱᱟ, ᱢᱮᱱᱠᱷᱟᱱ ᱡᱚᱠᱷᱚᱱ ᱵᱤᱱ ᱞᱟᱹᱭᱮᱜᱼᱟ, ᱛᱚᱵᱮ ᱫᱚ ᱦᱟᱸᱜ ᱱᱤᱦᱟᱹᱛᱤ ᱱᱟᱥᱮ ᱱᱟᱥᱮ ᱟᱥᱟ ᱦᱮᱡ ᱟᱹᱧ ᱠᱟᱱᱟ, ᱟᱹᱵᱤᱱ ᱵᱤᱱ ᱠᱟᱹᱢᱤ ᱫᱟᱲᱮᱭᱟᱜᱼᱟ ᱢᱮᱱᱛᱮ᱾ ᱚᱸᱰᱮ ᱢᱤᱫᱴᱮᱱ ᱱᱚᱝᱠᱟᱱ ᱰᱟᱭᱞᱚᱜ ᱮ ᱞᱟᱹᱭ ᱠᱟᱜᱼᱟᱭ ᱩᱱᱤ ᱜᱤᱫᱽᱨᱟᱹ, ᱡᱮ ᱟᱞᱮ ᱥᱴᱩᱰᱮᱱᱴ ᱱᱤᱛᱚᱜ ᱟᱞᱮ ᱛᱤᱱᱟᱹᱜ ᱢᱟᱨᱟᱝ ᱢᱟᱨᱟᱝ ᱠᱩᱠᱢᱩ ᱞᱮ ᱧᱮᱞᱮᱜᱼᱟ ᱥᱮᱬᱟ ᱦᱚᱲ ᱵᱮᱱᱟᱜ ᱵᱟᱠᱷᱨᱟ, ᱢᱮᱱᱠᱷᱟᱱ ᱰᱨᱟᱜᱽᱥ ᱢᱟᱯᱷᱤᱭᱟ ᱦᱮᱡ ᱠᱟᱛᱮ ᱟᱞᱮ ᱱᱟᱥᱟ ᱮᱢ ᱠᱟᱛᱮ ᱟᱞᱮ ᱚᱱᱟ ᱨᱮᱱᱟᱜ ᱟᱰᱤᱠᱴ ᱠᱚ ᱮᱢᱟ, ᱢᱟᱱᱮ ᱟᱰᱤᱠᱴ ᱦᱚᱪᱚᱭᱮᱫ ᱞᱮᱭᱟ ᱠᱚ᱾ ᱚᱱᱟ ᱨᱮᱱᱟᱜ ᱟᱞᱮ ᱞᱟᱥᱴ ᱨᱮᱞᱮ ᱚᱵᱷᱭᱟᱥᱚᱜ ᱠᱟᱱᱟ, ᱢᱩᱪᱟᱹᱫ ᱨᱮ ᱴᱤᱱ ᱮᱡᱽ ᱠᱚᱨᱮ ᱜᱮ ᱟᱞᱮ ᱞᱮ ᱥᱩᱭᱥᱟᱭᱤᱰᱮᱜᱼᱟ᱾ ᱤᱧ ᱨᱮᱱ ᱡᱚᱴᱟᱣ ᱠᱚᱠᱚ ᱥᱩᱭᱥᱟᱭᱤᱰ ᱪᱟᱵᱟ ᱠᱮᱜᱼᱟ, ᱢᱩᱪᱟᱹᱫ ᱨᱮ ᱤᱧ ᱦᱚᱸ ᱢᱤᱫ ᱫᱤᱱ ᱦᱤᱞᱳᱜ ᱦᱟᱸᱜ ᱤᱧ ᱥᱩᱭᱥᱟᱭᱤᱰᱟ᱾ ᱛᱟᱨ ᱢᱟᱱᱮ ᱟᱞᱮ ᱡᱮ ᱡᱟᱦᱟᱸᱭ ᱵᱚᱱ ᱞᱟᱹᱭᱮᱫ ᱫᱚ ᱟᱜᱟᱢ ᱫᱤᱱ ᱨᱮᱱ ᱯᱷᱤᱭᱩᱪᱟᱨ ᱫᱚ ᱦᱟᱸᱜ ᱟᱞᱮ ᱟᱵᱚ ᱠᱟᱱᱟ ᱵᱚᱱ, ᱥᱴᱩᱰᱮᱱᱴᱥ ᱠᱟᱱᱟ ᱵᱚᱱ, ᱢᱮᱱᱠᱷᱟᱱ ᱚᱱᱟ ᱫᱚ ᱵᱟᱭ ᱦᱩᱭ ᱫᱟᱲᱮᱭᱟᱜᱼᱟ᱾ ᱱᱚᱝᱠᱟ ᱡᱩᱫᱤ ᱰᱨᱟᱜᱽᱥ ᱢᱟᱯᱷᱤᱭᱟ ᱡᱩᱫᱤ ᱟᱞᱮ ᱠᱚ ᱱᱚᱝᱠᱟ ᱥᱤᱠᱟᱨ ᱠᱚ ᱵᱮᱱᱟᱣ ᱞᱮᱭᱟ, ᱛᱚᱵᱮ ᱫᱚ ᱢᱟᱲᱟᱝ ᱥᱮᱫ ᱨᱮ ᱟᱞᱮ ᱪᱮᱫ ᱞᱮ ᱪᱤᱠᱟᱹ ᱫᱟᱲᱮᱭᱟᱜᱼᱟ? ᱛᱚ ᱱᱚᱝᱠᱟ ᱠᱟᱛᱷᱟ ᱚᱸᱰᱮ ᱟᱹᱰᱤ ᱵᱷᱟᱹᱜᱤ ᱡᱤᱱᱤᱥᱮ ᱞᱟᱹᱭ ᱠᱮᱜᱼᱟᱭ ᱩᱱᱤ ᱠᱚᱲᱟ, ᱩᱱᱤ ᱥᱴᱩᱰᱮᱱᱴᱥ ᱟᱹᱰᱤ ᱵᱷᱟᱹᱜᱤ ᱡᱤᱱᱤᱥᱮ ᱞᱟᱹᱭ ᱠᱮᱜᱼᱟ᱾ ᱤᱱᱟᱹ ᱯᱚᱨᱮ ᱚᱸᱰᱮ ᱠᱤᱪᱷᱤ ᱞᱟᱹᱭ ᱵᱟᱲᱟ ᱟᱫᱮᱭᱟᱭ ᱥᱤᱠᱷᱱᱟᱹᱛ ᱞᱮᱠᱟᱱ ᱡᱤᱱᱤᱥ, ᱤᱱᱟᱹ ᱯᱚᱨᱮ ᱩᱱᱤ ᱢᱤᱫᱴᱮᱱ ᱫᱤᱞ ᱫᱟᱲᱮ ᱮᱢᱟᱫᱮ ᱛᱮ ᱵᱷᱮᱡᱟ ᱠᱮᱫᱮᱭᱟ᱾ ᱚᱸᱰᱮᱱᱟᱜ ᱥᱤᱱ ᱛᱟᱦᱮᱸ ᱠᱟᱱᱟ ᱟᱹᱰᱤ ᱫᱚᱢᱫᱟᱨ ᱥᱤᱱ᱾ ᱚᱱᱠᱟ ᱜᱮ ᱟᱨ ᱱᱚᱣᱟ ᱯᱷᱤᱞᱢ ᱨᱮ ᱢᱤᱫᱴᱟᱝ ᱯᱨᱚᱯᱳᱡᱽ ᱥᱤᱱ ᱦᱚᱸ ᱟᱹᱰᱤ ᱠᱚᱢᱮᱰᱤ ᱴᱟᱭᱤᱯ, ᱟᱹᱰᱤ ᱤᱭᱩᱱᱤᱠ ᱴᱟᱭᱤᱯ ᱥᱤᱱ ᱠᱚ ᱫᱚᱦᱚ ᱞᱮᱜᱼᱟ᱾ ᱯᱨᱚᱯᱳᱡᱽ ᱥᱤᱱ ᱱᱟᱥᱮᱱᱟᱜ ᱤᱧ ᱞᱟᱹᱭᱮᱜᱼᱟ, ᱟᱹᱰᱤ ᱨᱟᱹᱥᱠᱟᱹ ᱨᱚᱢᱚᱡᱽ ᱠᱟᱛᱷᱟ᱾ ᱯᱨᱚᱯᱳᱡᱽ ᱥᱤᱱ ᱱᱚᱝᱠᱟ ᱛᱟᱦᱮᱸ ᱠᱟᱱᱟ, ᱥᱚᱞᱢᱚᱱ ᱠᱷᱟᱱᱟᱜ ᱱᱚᱰᱮ ᱦᱟᱸᱜ ᱮ ᱵᱟᱡᱟᱣ ᱟᱠᱟᱱᱟ, ᱡᱚᱠᱷᱚᱢ ᱟᱠᱟᱱᱟᱭ ᱯᱷᱟᱭᱤᱴ ᱦᱩᱭ ᱠᱟᱛᱮ᱾ ᱤᱱᱟᱹ ᱚᱠᱛᱚ ᱨᱮ ᱦᱤᱨᱳᱭᱤᱱ ᱡᱚᱠᱷᱚᱱᱮ ᱦᱤᱡᱩᱜ ᱠᱟᱱᱟᱭ, ᱩᱱᱤ ᱢᱮᱛᱟᱭ ᱠᱟᱱᱟᱭ, ᱥᱚᱞᱢᱚᱱ ᱠᱷᱟᱱᱮ ᱢᱮᱛᱟᱭ ᱠᱟᱱᱟᱭ, ᱢᱤᱫᱴᱮᱱ ᱠᱟᱛᱷᱟ ᱞᱟᱹᱭ ᱥᱟᱱᱟᱧ ᱠᱟᱱ ᱛᱟᱦᱮᱸᱜᱼᱟ, ᱠᱟᱛᱷᱟ ᱫᱚ ᱦᱩᱭᱩᱜ ᱠᱟᱱᱟ ᱟᱭ ᱞᱚᱵᱷ ᱭᱩ᱾ ᱚᱱᱟ ᱟᱭ ᱞᱚᱵᱷ ᱭᱩ ᱜᱮ ᱞᱟᱹᱭ ᱥᱟᱱᱟᱧ ᱠᱟᱱᱟ, ᱚᱠᱟ ᱞᱮᱠᱟᱧ ᱞᱟᱹᱭᱟ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱚᱠᱟ ᱞᱮᱠᱟ ᱦᱟᱸᱜ ᱮ ᱯᱨᱚᱯᱳᱡᱽ ᱮᱭᱟ ᱵᱟᱭ ᱴᱷᱤᱠᱟᱹ ᱫᱟᱲᱮᱭᱟᱜ ᱠᱟᱱᱟ, ᱢᱮᱱᱠᱷᱟᱱ ᱱᱟᱛᱮ ᱫᱚ ᱦᱟᱸᱜ ᱟᱭ ᱞᱚᱵᱷ ᱭᱩ ᱫᱚᱭ ᱞᱟᱹᱭ ᱦᱩᱭ ᱠᱟᱜᱼᱟ᱾ ᱛᱚ ᱚᱱᱠᱟ ᱜᱮ ᱥᱚᱞᱢᱚᱱ ᱠᱷᱟᱱ ᱦᱚᱸᱭ ᱞᱟᱹᱭᱟ, ᱤᱧ ᱦᱚᱸ ᱟᱭ ᱞᱚᱵᱷ ᱭᱩ ᱢᱮᱱ ᱥᱟᱱᱟᱧ ᱠᱟᱱᱟ, ᱢᱮᱱᱠᱷᱟᱱ ᱚᱠᱟ ᱞᱮᱠᱟᱧ ᱞᱟᱹᱭᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱠᱟ ᱟᱹᱰᱤ ᱵᱟᱱᱟ ᱦᱚᱲ ᱜᱮ ᱚᱱᱠᱟ ᱠᱤᱱ ᱞᱟᱹᱭᱮᱜᱼᱟ, ᱵᱟᱹᱠᱤᱱ ᱴᱷᱤᱠᱟᱹ ᱫᱟᱲᱮᱭᱟᱜ ᱠᱟᱱᱟ ᱚᱠᱚᱭ ᱟᱭ ᱞᱚᱵᱷ ᱭᱩ ᱠᱤᱱ ᱞᱟᱹᱭᱟ, ᱢᱮᱱᱠᱷᱟᱱ ᱟᱭ ᱞᱚᱵᱷ ᱭᱩ ᱫᱚ ᱵᱟᱱᱟ ᱦᱚᱲ ᱜᱮᱠᱤᱱ ᱞᱟᱹᱭᱟ᱾ ᱢᱩᱪᱟᱹᱫ ᱨᱮ ᱚᱱᱟ ᱡᱟᱦᱟᱸ ᱨᱮ ᱡᱚᱠᱷᱚᱢ ᱟᱠᱟᱱᱟ ᱚᱸᱰᱮ ᱦᱟᱸᱜ ᱦᱤᱨᱳᱭᱤᱱ ᱮ ᱫᱟᱞᱮ ᱠᱟᱱᱟᱭ, ᱱᱚᱝᱠᱟᱭ ᱫᱟᱞ ᱠᱟᱛᱮ ᱮ ᱢᱮᱛᱟᱭ ᱠᱟᱱᱟ, ᱟᱨᱮ ᱞᱟᱹᱭ ᱜᱚᱫ ᱠᱟᱜ ᱢᱮᱥᱮ, ᱪᱮᱫ ᱩᱱᱟᱹᱜ ᱦᱮᱸᱪᱠᱮᱪᱚᱜ ᱠᱟᱱᱟᱢ? ᱤᱱᱟᱹ ᱯᱚᱨᱮ ᱩᱱᱤ ᱦᱚᱸ ᱟᱡ ᱡᱚᱠᱷᱚᱱᱮ ᱫᱟᱞ ᱠᱮᱫ, ᱦᱟᱹᱥᱩᱭᱮᱭᱟ ᱥᱮ, ᱦᱟᱹᱥᱩ ᱠᱮᱫᱮ ᱠᱟᱱᱟ, ᱟᱭᱳ ᱟᱭᱳᱭᱤᱱ ᱯᱚᱨᱮ ᱢᱩᱪᱟᱹᱫ ᱨᱮ ᱞᱟᱹᱭ ᱜᱚᱫ ᱠᱮᱜᱼᱟᱭ, ᱟᱭ ᱞᱚᱵᱷ ᱭᱩ᱾ ᱞᱟᱹᱭ ᱥᱚᱝ ᱛᱚᱨᱟ ᱦᱟᱹᱱᱤ ᱦᱚᱸᱭ ᱞᱟᱹᱭ ᱛᱚᱨᱟ ᱠᱮᱜᱼᱟᱭ, ᱢᱤᱴᱷᱩ᱾ ᱢᱟᱱᱮ ᱱᱚᱣᱟ ᱢᱤᱫᱴᱮᱱ ᱤᱭᱩᱱᱤᱠ ᱴᱟᱭᱤᱯ ᱛᱟᱦᱮᱸ ᱠᱟᱱᱟ᱾ ᱮᱴᱟᱜ ᱠᱚᱨᱮ ᱫᱚ ᱵᱟᱦᱟ ᱠᱚ ᱮᱢ ᱠᱟᱛᱮ ᱠᱤ ᱢᱤᱫᱴᱟᱝ ᱥᱤᱪᱩᱭᱮᱥᱚᱱ ᱠᱨᱤᱭᱮᱴ ᱠᱟᱛᱮ ᱟᱭ ᱞᱟᱵᱷ ᱭᱩ ᱠᱚ ᱢᱮᱱᱟ᱾ ᱱᱚᱰᱮ ᱫᱚ ᱮᱴᱟᱜ ᱴᱟᱭᱤᱯ ᱢᱤᱫᱴᱟᱝ ᱠᱚ ᱢᱮᱱ ᱦᱚᱪᱚ ᱠᱟᱜᱼᱟ, ᱡᱮᱦᱮᱛᱩ ᱯᱨᱚᱵᱷᱩ ᱫᱮᱵᱟ ᱰᱤᱨᱮᱠᱴᱚᱨ ᱮ ᱛᱟᱦᱮᱸ ᱠᱟᱱᱟ᱾ ᱛᱚ ᱥᱟᱣᱩᱛᱷ ᱯᱷᱤᱞᱢ ᱠᱚᱨᱮ ᱦᱚᱸ ᱱᱚᱜᱼᱚᱭ ᱱᱚᱝᱠᱟ ᱴᱟᱭᱤᱯ ᱜᱮ ᱯᱨᱚᱯᱳᱡᱽ ᱠᱚᱫᱚ ᱦᱩᱭᱩᱜᱼᱟ᱾ ᱚᱱᱟ ᱴᱟᱭᱤᱯ ᱱᱚᱣᱟ ᱠᱚᱨᱮ ᱦᱚᱸᱠᱚ ᱰᱚᱵᱤᱝ ᱠᱟᱜᱼᱟ, ᱪᱮᱫ ᱪᱚᱝ ᱤᱧ ᱵᱷᱟᱹᱵᱤᱭᱮᱫᱼᱟ᱾ ᱛᱚ ᱡᱟᱦᱳᱠ, ᱢᱚᱴᱟᱢᱩᱴᱤ ᱤᱭᱩᱱᱤᱠ ᱴᱟᱭᱤᱯ, ᱟᱹᱰᱤ ᱵᱮᱥ ᱤᱧ ᱵᱩᱡᱷᱟᱹᱣ ᱠᱮᱜᱼᱟ ᱚᱱᱟ ᱯᱨᱚᱯᱳᱡᱽ ᱥᱤᱱ᱾ ᱤᱱᱟᱹ ᱛᱟᱭᱚᱢ ᱟᱨ ᱢᱤᱫᱴᱟᱝ ᱥᱤᱱ ᱤᱧ ᱞᱟᱹᱭᱟ, ᱚᱱᱟ ᱫᱚ ᱦᱟᱸᱜ ᱢᱩᱪᱟᱹᱫ ᱢᱩᱪᱟᱹᱫᱟ᱾ ᱚᱱᱟ ᱥᱤᱱᱴᱟᱜ ᱦᱩᱭᱩᱜ ᱠᱟᱱᱟ ᱡᱚᱠᱷᱚᱱ ᱥᱚᱞᱢᱚᱱ ᱠᱷᱟᱱ ᱢᱩᱪᱟᱹᱫ ᱨᱮ ᱦᱟᱸᱜ ᱞᱟᱹᱲᱦᱟᱹᱭ ᱵᱟᱠᱷᱨᱟᱭ ᱚᱰᱚᱠ ᱟᱠᱟᱱᱟᱭ, ᱩᱱᱤ ᱠᱤᱪᱷᱤ ᱜᱚᱲᱚ ᱥᱚᱯᱚᱦᱚᱫ ᱫᱚᱨᱠᱟᱨ, ᱪᱤᱞᱤ ᱦᱚᱸ ᱵᱟᱠᱚ ᱦᱮᱞᱯ ᱮ ᱠᱟᱱᱟ᱾ ᱡᱚᱠᱷᱚᱱ ᱟᱠᱚᱨᱮᱱ ᱰᱤᱯᱟᱨᱴᱢᱮᱱᱴ ᱵᱟᱞᱟ ᱦᱚᱸᱠᱚ ᱞᱟᱹᱭᱮᱜᱼᱟ, "ᱟᱢ ᱟᱹᱰᱤᱜᱟᱱ ᱵᱟᱹᱲᱤᱡ ᱮᱢ ᱠᱟᱹᱢᱤᱭᱮᱜᱼᱟ, ᱟᱢ ᱫᱚᱞᱮ ᱥᱚᱥᱯᱮᱱᱰ ᱢᱮᱭᱟ", ᱚᱱᱠᱟ ᱠᱚ ᱢᱮᱱ ᱤᱫᱤᱭᱟᱭ ᱠᱟᱱᱟ᱾ ᱡᱚᱠᱷᱚᱱ ᱩᱱᱤ ᱦᱚᱸᱭ ᱞᱟᱹᱭᱮᱜᱼᱟ, "ᱵᱟᱯᱟ, ᱤᱧ ᱫᱚ ᱠᱟᱹᱢᱤ ᱛᱚᱵᱮ ᱵᱟᱹᱧ ᱠᱚᱨᱟᱣ ᱫᱟᱲᱮᱭᱟᱜᱼᱟ, ᱡᱟᱦᱟᱸ ᱴᱟᱨᱜᱮᱴ ᱨᱤᱧ ᱟᱬᱜᱚ ᱟᱠᱟᱱᱟ, ᱡᱟᱦᱟᱸ ᱢᱤᱥᱚᱱ ᱨᱮ, ᱱᱚᱣᱟ ᱡᱮ ᱢᱩᱢᱵᱟᱭ ᱠᱷᱚᱱ ᱡᱮ ᱰᱨᱟᱜᱽᱥ ᱢᱟᱯᱷᱤᱭᱟᱧ ᱦᱟᱴᱟᱣ ᱠᱚᱣᱟ ᱢᱮᱱᱛᱮ, ᱵᱟᱹᱧ ᱫᱟᱲᱮᱭᱟᱜᱼᱟ ᱛᱚᱵᱮ᱾" ᱤᱱᱟᱹ ᱚᱠᱛᱚ ᱨᱮ ᱩᱱᱠᱩ ᱥᱴᱩᱰᱮᱱᱴ ᱴᱷᱮᱱᱮ ᱪᱟᱞᱟᱜ ᱠᱟᱱᱟ, ᱥᱴᱩᱰᱮᱱᱴ ᱮ ᱢᱮᱛᱟ ᱠᱚ ᱠᱟᱱᱟ, "ᱱᱚᱝᱠᱟ ᱱᱚᱝᱠᱟ ᱠᱟᱛᱷᱟ, ᱤᱧ ᱯᱮ ᱜᱚᱲᱚᱣᱟᱹᱧᱟ ᱥᱮ ᱵᱟᱝ?" ᱥᱴᱩᱰᱮᱱᱴ ᱠᱚ ᱞᱟᱹᱭᱮᱜᱼᱟ, "ᱟᱞᱮ ᱫᱚ ᱪᱮᱫ ᱞᱮᱠᱟ ᱞᱮ ᱜᱚᱲᱚᱜᱼᱟ? ᱟᱞᱮ ᱢᱟ ᱥᱴᱩᱰᱮᱱᱴᱥ ᱠᱟᱱᱟᱞᱮ᱾" ᱢᱤᱫᱴᱟᱝ ᱥᱴᱩᱰᱮᱱᱴᱥ ᱩᱱᱠᱩ ᱵᱷᱤᱛᱤᱨ ᱠᱷᱚᱱ ᱛᱤᱸᱜᱩ ᱠᱟᱛᱮ ᱮ ᱞᱟᱹᱭᱮᱜᱼᱟᱭ, "ᱱᱚᱝᱠᱟ ᱞᱮ ᱜᱚᱲᱚ ᱟᱢᱟ", ᱢᱤᱫᱴᱟᱝ ᱢᱳᱵᱟᱭᱤᱞ ᱫᱮᱠᱷᱟᱣ ᱠᱟᱛᱮ ᱮ ᱞᱟᱹᱭᱮᱜᱼᱟ, "ᱱᱚᱝᱠᱟ ᱞᱮ ᱜᱚᱲᱚ ᱫᱟᱲᱮᱭᱟᱢᱟ᱾" ᱚᱠᱟ ᱞᱮᱠᱟ? ᱢᱟᱱᱮ ᱚᱱᱮ ᱡᱚᱠᱷᱚᱱ ᱩᱱᱤ ᱦᱟᱸᱜ ᱮ ᱵᱩᱡᱷᱟᱹᱣ ᱟᱠᱚ ᱠᱟᱱ ᱛᱟᱦᱮᱸᱜ ᱟᱭ ᱥᱚᱞᱢᱚᱱ ᱠᱷᱟᱱ, ᱚᱱᱟ ᱫᱚ ᱩᱱᱤ ᱠᱩᱲᱤ ᱜᱤᱫᱽᱨᱟᱹ ᱫᱚᱭ ᱵᱷᱤᱰᱤᱭᱳ ᱨᱮᱠᱚᱨᱰᱤᱝ ᱠᱟᱜᱼᱟᱭ᱾ ᱵᱷᱤᱰᱤᱭᱳ ᱨᱮᱠᱚᱨᱰᱤᱝ ᱠᱟᱛᱮ ᱚᱱᱟ ᱫᱚᱭ ᱫᱮᱠᱷᱟᱣ ᱠᱚᱣᱟ ᱡᱚᱛᱚ ᱦᱚᱲ, "ᱱᱚᱜᱼᱚᱭ ᱱᱚᱝᱠᱟ ᱞᱮ ᱦᱮᱞᱯ ᱫᱟᱲᱮᱭᱟᱢᱟ᱾" ᱚᱸᱰᱮ ᱥᱚᱞᱢᱚᱱ ᱠᱷᱟᱱ ᱮ ᱞᱟᱹᱭᱮᱜᱼᱟ, "ᱴᱷᱤᱠ, ᱱᱚᱜᱼᱚᱭ ᱱᱚᱝᱠᱟ ᱯᱮ ᱦᱮᱞᱯ ᱫᱟᱲᱮᱭᱟᱹᱧᱟ᱾" ᱢᱮᱱᱫᱚ ᱡᱟᱦᱟᱸ ᱨᱮᱜᱮ ᱟᱯᱮ ᱚᱱᱱᱭᱟᱭ ᱠᱟᱹᱢᱤ ᱦᱩᱭᱩᱜ ᱠᱟᱱᱟ ᱢᱮᱱᱛᱮ ᱯᱮ ᱧᱮᱞ ᱧᱟᱢᱮᱜᱼᱟ, ᱥᱟᱸᱜᱮ ᱥᱟᱝ ᱢᱳᱵᱟᱭᱤᱞ ᱚᱰᱚᱠ ᱯᱮ, ᱵᱷᱤᱰᱤᱭᱳ ᱨᱮᱠᱚᱨᱰᱤᱝ ᱯᱮ ᱟᱨ ᱵᱟ ᱯᱷᱳᱴᱳ ᱩᱴᱷᱟᱹᱣ ᱯᱮ ᱟᱨ ᱤᱧ ᱴᱷᱮᱱ ᱵᱷᱮᱡᱟᱭ ᱯᱮ, ᱤᱧ ᱪᱟᱞᱟᱣ ᱠᱟᱛᱮ ᱚᱱᱟ ᱨᱮᱱᱟᱜ ᱥᱚᱢᱟᱫᱷᱟᱱᱤᱧ ᱠᱚᱨᱟᱣᱟ᱾ ᱛᱚ ᱚᱱᱠᱟ ᱠᱟᱛᱷᱟ, ᱥᱳᱥᱟᱞ ᱢᱤᱰᱤᱭᱟ ᱨᱮᱱᱟᱜ ᱯᱞᱟᱥ ᱯᱚᱭᱮᱱᱴ, ᱢᱮᱱᱫᱚ ᱥᱳᱥᱟᱞ ᱢᱤᱰᱤᱭᱟ ᱛᱤᱱᱟᱹᱜ ᱵᱷᱟᱹᱜᱤ ᱠᱟᱹᱢᱤᱭᱮᱫᱟᱭ, ᱚᱱᱟ ᱤᱫᱤ ᱠᱟᱛᱮ ᱱᱟᱥᱮᱱᱟᱜ ᱠᱚ ᱞᱟᱹᱭ ᱠᱟᱜᱼᱟ, ᱚᱱᱟᱜᱮ ᱟᱹᱰᱤ ᱱᱟᱯᱟᱭ ᱠᱟᱛᱷᱟ᱾ ᱢᱤᱫᱴᱟᱝ ᱢᱳᱵᱟᱭᱤᱞ, ᱥᱟᱱᱟᱢ ᱦᱚᱲᱜᱮ ᱱᱤᱛᱚᱜ ᱥᱢᱟᱨᱴ ᱯᱷᱳᱱ ᱵᱚᱱ ᱤᱭᱩᱡᱟ, ᱢᱮᱱᱠᱷᱟᱱ ᱥᱢᱟᱨᱴ ᱯᱷᱳᱱ ᱨᱮ ᱟᱹᱰᱤᱜᱟᱱ ᱦᱚᱲ ᱫᱚ ᱯᱷᱤᱞᱢ ᱧᱮᱞᱛᱮ ᱠᱟᱹᱢᱤ ᱠᱚ ᱵᱤᱛᱟᱹᱣᱮᱫᱼᱟ, ᱢᱮᱱᱫᱚ ᱯᱷᱤᱞᱢ ᱧᱮᱞᱛᱮ ᱴᱟᱭᱤᱢ ᱠᱚ ᱣᱮᱥᱴ ᱮᱫᱼᱟ, ᱜᱮᱢ ᱠᱷᱮᱞᱛᱮ ᱴᱟᱭᱤᱢ ᱠᱚ ᱣᱮᱥᱴ ᱮᱫᱼᱟ, ᱟᱨᱦᱚᱸ ᱟᱹᱰᱤᱜᱟᱱ ᱮᱢᱟᱱ ᱛᱮᱢᱟᱱ ᱵᱟᱹᱲᱤᱡ ᱡᱤᱱᱤᱥ ᱠᱚᱦᱚᱸ ᱤᱱᱴᱟᱨᱱᱮᱴ ᱠᱚᱛᱮ ᱧᱟᱢᱚᱜ ᱠᱟᱱᱟ, ᱚᱱᱟ ᱠᱚ ᱧᱮᱞ ᱠᱟᱛᱮ ᱴᱟᱭᱤᱢ ᱠᱚ ᱣᱮᱥᱴ ᱮᱫᱼᱟ᱾ ᱢᱮᱱᱠᱷᱟᱱ ᱢᱳᱵᱟᱭᱤᱞ ᱟᱵᱚ ᱪᱤᱠᱟᱹᱛᱮ ᱵᱷᱟᱹᱜᱤ ᱫᱤᱥᱟᱹ ᱨᱮᱵᱚᱱ ᱞᱟᱜᱟᱣ ᱫᱟᱲᱮᱭᱟᱜᱼᱟ, ᱚᱱᱟ ᱵᱟᱠᱷᱨᱟ ᱫᱚ ᱚᱠᱚᱭ ᱦᱚᱸ ᱵᱟᱵᱚᱱ ᱩᱭᱦᱟᱹᱨᱮᱜᱼᱟ᱾ ᱚᱱᱠᱟᱜᱮ ᱩᱱᱠᱩ ᱫᱚ ᱚᱱᱟ ᱥᱳᱥᱟᱞ ᱢᱤᱰᱤᱭᱟ ᱨᱮ ᱢᱳᱵᱟᱭᱤᱞ ᱫᱟᱨᱟᱭ ᱛᱮ ᱪᱮᱫ ᱵᱷᱟᱹᱜᱤ ᱠᱟᱹᱢᱤ ᱦᱩᱭ ᱫᱟᱲᱮᱭᱟᱜᱼᱟ, ᱚᱱᱟ ᱱᱚᱣᱟ ᱯᱷᱤᱞᱢ ᱨᱮ ᱠᱟᱹᱴᱤᱡ ᱠᱚ ᱫᱮᱠᱷᱟᱣ ᱠᱟᱜᱼᱟ, ᱠᱟᱹᱴᱤᱡ ᱠᱚ ᱞᱟᱹᱭ ᱥᱚᱫᱚᱨ ᱠᱟᱜᱼᱟ᱾ ᱛᱚ ᱟᱹᱰᱤᱜᱟᱱ ᱜᱤᱫᱽᱨᱟᱹ ᱤᱱᱟᱹ ᱛᱟᱭᱚᱢ ᱡᱟᱦᱟᱸ ᱨᱮᱜᱮ ᱡᱟᱦᱟᱱᱟᱜ ᱚᱱᱱᱭᱟᱭ ᱦᱩᱭᱱᱟ, ᱚᱸᱰᱮ ᱜᱮ ᱵᱷᱤᱰᱤᱭᱳ ᱠᱚ ᱨᱮᱠᱚᱨᱰᱤᱝ ᱠᱮᱜᱼᱟ, ᱯᱷᱳᱴᱳ ᱠᱚ ᱩᱴᱷᱟᱹᱣ ᱠᱮᱜᱼᱟ ᱟᱨ ᱥᱚᱞᱢᱚᱱ ᱠᱷᱟᱱ ᱠᱚ ᱥᱮᱱᱰ ᱟᱫᱮᱭᱟ᱾ ᱤᱱᱟᱹ ᱛᱟᱭᱚᱢ ᱟᱡ ᱦᱚᱸ ᱟᱹᱰᱤ ᱞᱚᱜᱚᱱ ᱚᱱᱟ ᱥᱚᱢᱟᱫᱷᱟᱱ ᱨᱮᱱᱟᱜ ᱦᱚᱨ ᱡᱟᱦᱟᱸ ᱛᱟᱦᱮᱸ ᱠᱟᱱᱟ, ᱟᱹᱰᱤ ᱞᱚᱜᱚᱱᱮ ᱥᱚᱞᱵᱷ ᱫᱟᱲᱮᱭᱟᱜᱼᱟᱭ᱾ ᱛᱚ ᱥᱳᱥᱟᱞ ᱢᱤᱰᱤᱭᱟ ᱨᱮᱱᱟᱜ ᱟᱹᱰᱤ ᱪᱚᱨᱚᱠ ᱠᱟᱛᱷᱟ ᱠᱚ ᱞᱟᱹᱭ ᱥᱚᱫᱚᱨ ᱠᱟᱜᱼᱟ ᱱᱚᱰᱮ, ᱥᱳᱥᱟᱞ ᱢᱤᱰᱤᱭᱟ ᱤᱫᱤ ᱠᱟᱛᱮ ᱪᱤᱠᱟᱹᱛᱮ ᱵᱷᱟᱹᱜᱤ ᱠᱟᱹᱢᱤ ᱦᱩᱭ ᱫᱟᱲᱮᱭᱟᱜᱼᱟ᱾ ᱛᱚ ᱚᱱᱠᱟᱜᱮ ᱥᱟᱱᱟᱢ ᱠᱚ ᱟᱵᱚ ᱠᱚᱦᱚᱸ ᱥᱳᱥᱟᱞ ᱢᱤᱰᱤᱭᱟ ᱤᱫᱤ ᱠᱟᱛᱮ, ᱟᱵᱚ ᱢᱳᱵᱟᱭᱤᱞ ᱡᱩᱫᱤ ᱵᱚᱱ ᱤᱭᱩᱡᱽ ᱮᱜᱼᱟ, ᱚᱱᱞᱟᱭᱤᱱ ᱨᱮ ᱡᱩᱫᱤ ᱵᱚᱱ ᱛᱟᱦᱮᱱ ᱠᱟᱱᱟ, ᱥᱳᱥᱟᱞ ᱢᱤᱰᱤᱭᱟ ᱤᱫᱤ ᱠᱟᱛᱮ ᱪᱤᱠᱟᱹᱛᱮ ᱵᱷᱟᱹᱜᱤ ᱵᱷᱟᱹᱜᱤ ᱵᱚᱱ ᱠᱟᱹᱢᱤᱭᱟ, ᱚᱱᱟ ᱵᱟᱠᱷᱨᱟ ᱵᱚᱱ ᱨᱤᱠᱟᱹᱭ ᱠᱷᱟᱱ ᱫᱚ ᱟᱹᱰᱤ ᱱᱟᱯᱟᱭᱚᱜᱼᱟ᱾ ᱛᱚ ᱚᱱᱠᱟᱜᱮ ᱢᱩᱪᱟᱹᱫ ᱨᱮ ᱡᱚᱠᱷᱚᱱ ᱠᱚ ᱦᱮᱞᱯ ᱠᱟᱫᱮᱭᱟ, ᱞᱟᱥᱴ ᱨᱮ ᱵᱷᱤᱞᱤᱭᱟᱱ ᱴᱷᱮᱱᱮ ᱥᱮᱴᱮᱨ ᱟᱠᱟᱱᱟᱭ ᱟᱨ ᱵᱷᱤᱞᱤᱭᱟᱱ ᱥᱟᱞᱟᱜ ᱛᱟᱯᱟᱢ ᱦᱩᱭ ᱟᱠᱟᱱᱟ᱾ ᱟᱨ ᱚᱱᱟ ᱛᱟᱯᱟᱢ ᱥᱤᱱ ᱦᱚᱸ ᱢᱩᱪᱟᱹᱫ ᱨᱮ ᱦᱟᱹᱱᱤ ᱡᱚ ᱥᱴᱩᱰᱮᱱᱴ ᱵᱟᱭ ᱛᱟᱦᱮᱸ ᱠᱟᱱᱟᱭ, ᱩᱱᱤ ᱤᱱᱟᱹᱜ ᱛᱮᱫᱚ ᱦᱟᱸᱜ ᱵᱷᱤᱞᱤᱭᱟᱱ ᱴᱷᱮᱡ ᱠᱷᱚᱡ ᱩᱱᱤ ᱦᱚᱸ ᱢᱟᱰᱮ ᱡᱚᱢ ᱠᱟᱜ ᱛᱮ ᱦᱚᱥᱯᱤᱴᱟᱞ ᱨᱮ ᱦᱮᱱᱟᱭᱟ᱾ ᱩᱱᱤ ᱥᱴᱩᱰᱮᱱᱴ ᱱᱟᱹᱭ ᱡᱮ ᱠᱟᱛᱷᱟᱭ ᱮᱢᱟᱫᱮ ᱛᱟᱦᱮᱸᱫ ᱫᱚ ᱥᱚᱞᱢᱚᱱ ᱠᱷᱟᱱ, ᱢᱩᱪᱟᱹᱫ ᱨᱮ ᱵᱷᱤᱞᱤᱭᱟᱱᱮ ᱢᱟᱰᱮ ᱠᱟᱱ ᱡᱚᱠᱷᱟ ᱩᱱᱤ ᱵᱷᱤᱰᱤᱭᱳ ᱠᱚᱞᱤᱝ ᱠᱟᱛᱮ ᱚᱸᱰᱮ ᱫᱮᱠᱷᱟᱣᱟᱭᱟ᱾ ᱵᱷᱤᱰᱤᱭᱳ ᱠᱚᱞᱤᱝ ᱮ ᱚᱱ ᱛᱮ ᱢᱳᱵᱟᱭᱤᱞ ᱮ ᱛᱤᱸᱜᱩᱭ ᱛᱮ ᱢᱤᱫᱴᱟᱝ ᱡᱟᱭᱜᱟ ᱨᱮ ᱵᱷᱤᱞᱤᱭᱟᱱᱮ ᱢᱟᱰᱮᱭᱟ, ᱚᱱᱟ ᱢᱟᱰ ᱥᱤᱱ ᱦᱟᱹᱱᱤ ᱦᱚᱥᱯᱤᱴᱟᱞ ᱠᱷᱚᱱᱮ ᱧᱮᱞᱟᱭ ᱩᱱᱤ ᱜᱤᱫᱽᱨᱟᱹ᱾ ᱮᱸᱰᱮ ᱮᱱᱟ ᱩᱱᱤ ᱜᱚᱲᱚᱢ ᱦᱟᱲᱟᱢ ᱛᱟᱹᱠᱤᱱ ᱟᱹᱠᱤᱱ ᱨᱟᱹᱥᱠᱟᱹ ᱠᱤᱱ ᱵᱩᱡᱷᱟᱹᱣᱟ ᱡᱮ ᱥᱟᱹᱨᱤᱜᱮ ᱵᱷᱤᱞᱤᱭᱟᱱ ᱫᱚ ᱛᱮᱦᱮᱧ ᱫᱚ ᱡᱟᱭᱡᱩᱜᱽ ᱵᱟᱠᱷᱨᱟᱭ ᱜᱚᱡ ᱥᱟᱹᱨᱤᱭᱮᱱᱟᱭ ᱢᱮᱱᱛᱮ᱾ ᱛᱚ ᱱᱚᱝᱠᱟ ᱠᱟᱛᱷᱟ, ᱟᱹᱰᱤ ᱨᱚᱠᱚᱢ ᱵᱩᱜᱤ ᱡᱤᱱᱤᱥ ᱦᱮᱱᱟᱜ ᱠᱟᱜᱼᱟ ᱱᱚᱣᱟ ᱯᱷᱤᱞᱢ ᱨᱮ᱾ ᱵᱩᱜᱤ ᱡᱤᱱᱤᱥ ᱡᱩᱫᱤ ᱟᱯᱱᱟᱨ ᱥᱟᱱᱟ ᱵᱚᱱᱟ, ᱟᱯᱱᱟᱨ ᱫᱟᱲᱮᱭᱟᱜᱼᱟ ᱵᱚᱱ᱾ ᱵᱟᱹᱲᱤᱡ ᱡᱤᱱᱤᱥ ᱦᱚᱸ ᱢᱮᱱᱟᱜ ᱠᱟᱜ ᱜᱮᱭᱟ, ᱵᱟᱹᱲᱤᱡ ᱡᱤᱱᱤᱥ ᱫᱚ ᱵᱟᱵᱚᱱ ᱟᱯᱱᱟᱨ ᱠᱷᱟᱱ ᱱᱟᱯᱟᱭᱚᱜᱼᱟ᱾ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱱᱚᱣᱟ ᱯᱷᱤᱞᱢ ᱨᱮ ᱢᱟᱱᱮ ᱩᱱᱟᱹᱜ ᱜᱟᱱ ᱥᱮᱨᱮᱧ ᱵᱷᱤᱛᱤᱨ ᱨᱮ ᱢᱤᱫᱴᱟᱝ ᱥᱮᱨᱮᱧ ᱫᱚᱢᱮᱧ ᱠᱩᱥᱤ ᱠᱟᱣᱟᱜᱼᱟ᱾ ᱟᱨ ᱚᱱᱟ ᱥᱮᱨᱮᱧ ᱫᱚ ᱡᱮᱦᱮᱛᱩ ᱠᱳᱨᱤᱭᱳᱜᱨᱟᱯᱷᱟᱨ ᱞᱮᱠᱟ ᱦᱤᱥᱟᱹᱵ ᱛᱮ ᱰᱮᱱᱥ ᱵᱤᱴ ᱥᱮᱨᱮᱧ ᱜᱮ ᱦᱟᱸᱜ ᱤᱧ ᱠᱩᱥᱤᱭᱟᱜᱼᱟ, ᱱᱚᱣᱟ ᱫᱚ ᱦᱟᱸᱜ ᱵᱟᱰᱟᱭᱚᱜ ᱠᱟᱱᱟ᱾ ᱛᱚ ᱰᱮᱱᱥ ᱵᱤᱴ ᱥᱮᱨᱮᱧ ᱦᱤᱥᱟᱹᱵ ᱛᱮ ᱢᱤᱫᱴᱟᱝ ᱥᱮᱨᱮᱧ, ᱡᱟᱠᱞᱤᱱ ᱯᱷᱟᱨᱱᱟᱱᱰᱮᱥ ᱡᱟᱦᱟᱸᱭ ᱰᱮᱱᱥ ᱠᱟᱜᱼᱟᱭ ᱟᱨ ᱥᱚᱞᱢᱚᱱ ᱠᱷᱟᱱ, ᱚᱱᱟ ᱥᱮᱨᱮᱧ ᱫᱚ ᱢᱤᱫᱴᱟᱝ ᱢᱟᱲᱟᱝ ᱨᱮ ᱛᱟᱦᱮᱸ ᱠᱟᱱᱟ ᱯᱟᱨᱫᱮᱥᱤᱭᱟ, ᱚᱱᱮ ᱚᱱᱟ ᱨᱮᱱᱟᱜ ᱰᱚᱵᱤᱝ ᱞᱮᱠᱟ, ᱢᱟᱱᱮ ᱚᱱᱟ ᱴᱟᱭᱤᱯᱟᱜ ᱠᱟᱱᱟ, ᱚᱱᱟ ᱜᱮ ᱦᱟᱸᱜ ᱠᱚ ᱨᱤᱢᱮᱠ ᱠᱟᱜᱼᱟ᱾ ᱢᱤᱭᱩᱡᱤᱠ ᱠᱚᱦᱚᱸ ᱤᱱᱠᱟᱹ ᱴᱟᱭᱤᱯ ᱦᱮᱱᱟᱜᱼᱟ᱾ ᱡᱮᱦᱮᱛᱩ ᱚᱱᱟ ᱥᱮᱨᱮᱧᱴᱟ ᱤᱧᱤᱧ ᱠᱩᱥᱤ ᱠᱟᱣᱜᱼᱟ, ᱚᱱᱟ ᱠᱷᱟᱹᱛᱤᱨ ᱟᱯᱮ ᱦᱚᱸ ᱱᱟᱥᱮᱱᱟᱜ ᱥᱮᱨᱮᱧ ᱠᱟᱛᱮ ᱤᱧ ᱟᱸᱡᱚᱢ ᱟᱯᱮ ᱛᱟᱵᱚᱱᱟ᱾ ᱵᱟᱹᱧ ᱜᱟᱱ ᱨᱮᱦᱚᱸ ᱟᱸᱡᱚᱢ ᱛᱟᱵᱚᱱ ᱯᱮ ᱱᱟᱥᱮᱱᱟᱜ᱾ ᱟᱨ ᱥᱮᱨᱮᱧ ᱥᱟᱱᱟᱧ ᱠᱟᱱᱟ, ᱱᱟᱥᱮᱱᱟᱜ ᱤᱧ ᱥᱮᱨᱮᱧ ᱧᱚᱜ ᱜᱮᱭᱟ᱾ इसने भी दिल मांगा, उसने भी दिल मांगा, इसने भी दिल मांगा, उसने भी दिल मांगा, मैंने इनकार किया। जा परदेसी, तुझे दिल दे दिया। ᱛᱟᱯᱚᱨᱮ ᱱᱚᱰᱮ ᱚᱸᱰᱮ ᱢᱤᱭᱩᱡᱤᱠ ᱢᱮᱱᱟᱜᱼᱟ᱾ ᱛᱚ ᱢᱚᱪᱟ ᱛᱮᱢᱟ ᱵᱮᱥ ᱵᱟᱭ ᱟᱸᱡᱚᱢᱟ᱾ ᱛᱚ ᱱᱚᱝᱠᱟ ᱠᱟᱛᱷᱟ, ᱡᱟ ᱯᱚᱨᱫᱮᱥᱤ ᱛᱩᱡᱷᱮ ᱫᱤᱞ ᱫᱮ ᱫᱤᱭᱟ᱾ ᱛᱚ ᱱᱚᱝᱠᱟ ᱠᱟᱛᱷᱟ᱾ ᱟᱨ ᱱᱚᱣᱟ ᱥᱮᱨᱮᱧ ᱨᱮᱱᱟᱜ ᱵᱷᱤᱰᱤᱭᱳ ᱡᱟᱦᱟᱸ ᱯᱷᱤᱞᱢ ᱨᱤᱞᱤᱡᱚᱜ ᱢᱟᱲᱟᱝ ᱨᱮᱠᱚ ᱟᱲᱟᱜ ᱞᱮᱜᱼᱟ, ᱯᱷᱤᱞᱢ ᱨᱤᱞᱤᱡ ᱟᱠᱟᱱᱟ 13 ᱛᱟᱹᱨᱤᱠᱷ, ᱤᱱᱟᱹ ᱢᱟᱲᱟᱝ ᱨᱮ ᱟᱲᱟᱜ ᱞᱮᱱᱟ ᱱᱚᱣᱟ ᱵᱷᱤᱰᱤᱭᱳ᱾ ᱢᱮᱱᱠᱷᱟᱱ ᱱᱤᱱᱟᱹᱜ ᱩᱭᱦᱟᱹᱨ ᱠᱟᱜ ᱯᱮ, ᱚᱱᱟ ᱵᱷᱤᱰᱤᱭᱳ ᱨᱮ ᱡᱟᱦᱟᱸ ᱠᱚ ᱰᱟᱱᱥ ᱵᱤᱴ ᱦᱮᱱᱟᱜᱼᱟ, ᱡᱷᱚᱛᱚ ᱰᱟᱱᱥ ᱵᱤᱴ ᱫᱚ ᱯᱷᱤᱞᱢ ᱨᱮ ᱡᱟᱦᱟᱸ ᱵᱷᱤᱰᱤᱭᱳ ᱢᱮᱱᱟᱜᱼᱟ, ᱚᱱᱟ ᱨᱮᱱᱟᱜ ᱰᱟᱱᱥ ᱵᱤᱴ ᱥᱟᱞᱟᱜ ᱫᱚ ᱵᱟᱝ ᱥᱚᱢᱟᱱᱟ᱾ ᱵᱟᱱᱟᱨᱤᱧ ᱠᱚᱢᱯᱮᱭᱟᱨ ᱠᱮᱜᱼᱟ ᱡᱚᱠᱷᱚᱱ, ᱯᱩᱭᱞᱩ ᱡᱟᱦᱟᱸ ᱵᱷᱤᱰᱤᱭᱳ ᱠᱚ ᱨᱤᱞᱤᱡᱽ ᱞᱮᱜᱼᱟ, ᱚᱱᱟ ᱨᱮᱱᱟᱜ ᱰᱟᱱᱥ ᱵᱤᱴ ᱠᱤᱪᱷᱤ ᱟᱹᱰᱤ ᱵᱷᱟᱹᱜᱤ ᱵᱷᱟᱹᱜᱤ ᱥᱴᱮᱯ ᱛᱟᱦᱮᱸ ᱠᱟᱱᱟ᱾ ᱚᱱᱟ ᱥᱴᱮᱯ ᱡᱚᱠᱷᱚᱱ ᱦᱟᱸᱜ ᱱᱟᱣᱟ ᱯᱷᱤᱞᱢ ᱨᱮ ᱧᱮᱞ ᱥᱟᱱᱟᱧ ᱠᱟᱱ ᱛᱟᱦᱮᱸᱜᱼᱟ, ᱚᱸᱰᱮ ᱫᱚ ᱵᱟᱹᱧ ᱧᱟᱢ ᱞᱮᱜᱼᱟ᱾ ᱚᱸᱰᱮ ᱫᱚ ᱚᱱᱟ ᱢᱤᱭᱩᱡᱤᱠ ᱨᱮ ᱟᱨ ᱮᱴᱟᱜ ᱰᱟᱱᱥ ᱵᱤᱴ ᱢᱮᱱᱟᱜ ᱠᱟᱜᱼᱟ᱾ ᱛᱟᱨ ᱢᱟᱱᱮ ᱫᱚ ᱵᱟᱨᱭᱟ ᱯᱨᱚᱡᱮᱠᱴ ᱠᱚ ᱵᱮᱱᱟᱣ ᱞᱮᱜᱼᱟ, ᱵᱟᱨᱭᱟ ᱯᱨᱚᱡᱮᱠᱴ ᱠᱷᱚᱱ ᱢᱤᱫᱴᱟᱝ ᱫᱚ ᱵᱷᱤᱰᱤᱭᱳ ᱮᱞᱵᱟᱢ ᱞᱮᱠᱟ ᱛᱮᱠᱚ ᱟᱲᱟᱜ ᱞᱮᱜᱼᱟ, ᱟᱨ ᱢᱤᱫᱴᱟᱝ ᱯᱨᱚᱡᱮᱠᱴ ᱨᱮᱫᱚ ᱚᱱᱟ ᱫᱚ ᱯᱷᱤᱞᱢ ᱨᱮᱠᱚ ᱫᱚᱦᱚ ᱞᱮᱜᱼᱟ᱾ ᱠᱤᱪᱷᱤ ᱜᱟᱱ ᱫᱚ ᱥᱮᱢ ᱜᱮᱭᱟ, ᱟᱨ ᱠᱤᱪᱷᱤ ᱜᱟᱱ ᱫᱚ ᱰᱟᱱᱥ ᱵᱤᱴ ᱠᱚᱨᱮ ᱫᱚ ᱮᱴᱟᱜ ᱜᱮᱭᱟ᱾ ᱦᱟᱸᱰᱮᱱᱟᱜ ᱰᱟᱱᱥ ᱵᱤᱴ ᱵᱷᱮᱜᱟᱨ ᱜᱮᱭᱟ, ᱱᱟᱣᱟ ᱨᱮᱱᱟᱜ ᱰᱟᱱᱥ ᱵᱤᱴ ᱵᱷᱮᱜᱟᱨ ᱜᱮᱭᱟ᱾ ᱛᱚ ᱤᱱᱟᱹ ᱢᱤᱭᱩᱡᱤᱠ ᱨᱮᱜᱮ ᱛᱚ ᱵᱷᱮᱜᱟᱨ ᱵᱷᱮᱜᱟᱨ ᱜᱮᱠᱚ ᱟᱲᱟᱜ ᱠᱟᱜᱼᱟ, ᱵᱟᱱᱟᱨ ᱨᱮᱱᱟᱜ ᱚᱠᱟ ᱦᱚᱸ ᱵᱟᱝ ᱥᱚᱢᱟᱱᱟ᱾ ᱟᱨ ᱢᱤᱫᱴᱟᱝ ᱥᱮᱨᱮᱧ ᱢᱮᱱᱟᱜᱼᱟ, ᱚᱱᱟ ᱫᱚ ᱥᱤᱴᱤ ᱢᱟᱨ ᱥᱮᱨᱮᱧ, ᱚᱱᱟ ᱦᱚᱸ ᱱᱟᱯᱟᱭ ᱜᱮ ᱵᱩᱡᱷᱟᱹᱜ ᱠᱟᱱᱟ, ᱢᱮᱱᱠᱷᱟᱱ ᱤᱧ ᱫᱚ ᱦᱟᱸᱜ ᱚᱱᱟ ᱫᱚ ᱩᱱᱟᱹᱜ ᱱᱟᱯᱟᱭ ᱫᱚ ᱵᱟᱹᱧ ᱵᱩᱡᱷᱟᱹᱣ ᱠᱟᱜᱼᱟ᱾ ᱪᱮᱫᱟᱜ ᱥᱮ ᱥᱤᱴᱤ ᱢᱟᱨ ᱥᱮᱨᱮᱧ ᱫᱚ ᱤᱧ ᱫᱚ ᱥᱟᱣᱩᱛᱷ ᱯᱷᱤᱞᱢ ᱚᱞᱩ ᱚᱨᱡᱩᱱᱟᱜ ᱡᱟᱦᱟᱸ ᱛᱟᱦᱮᱸ ᱠᱟᱱ ᱫᱚ ᱰᱤᱡᱮ, ᱚᱱᱟ ᱯᱷᱤᱞᱢ ᱨᱮᱱᱟᱜ ᱥᱮᱨᱮᱧ ᱡᱟᱦᱟᱸ ᱛᱟᱦᱮᱸ ᱠᱟᱱᱟ ᱥᱤᱴᱤ ᱢᱟᱨ, ᱚᱱᱟ ᱫᱚ ᱵᱮᱥᱤᱧ ᱵᱩᱡᱷᱟᱹᱣ ᱞᱮᱜᱼᱟ, ᱚᱱᱟ ᱫᱚ ᱟᱹᱰᱤ ᱜᱟᱱᱤᱧ ᱠᱩᱥᱤᱭᱟᱜ ᱛᱟᱦᱮᱸᱜᱼᱟ᱾ ᱢᱮᱱᱠᱷᱟᱱ ᱥᱚᱞᱢᱚᱱ ᱠᱷᱟᱱᱟᱜ ᱡᱟᱦᱟᱸ, ᱚᱱᱟ ᱫᱚ ᱵᱟᱹᱧ ᱠᱩᱥᱤ ᱠᱟᱣᱜᱼᱟ ᱩᱱᱟᱹᱜ ᱫᱚ᱾ ᱥᱚᱞᱢᱚᱱ ᱠᱷᱟᱱᱟᱜ ᱫᱚ ᱚᱱᱟ ᱤᱥᱱᱮ ᱵᱷᱤ ᱫᱤᱞ ᱢᱟᱸᱜᱟ, ᱚᱱᱮ ᱚᱱᱟ ᱥᱮᱨᱮᱧᱴᱟᱜ ᱡᱟᱹᱥᱛᱤᱧ ᱠᱩᱥᱤ ᱠᱟᱣᱜᱼᱟ᱾ ᱚᱱᱟ ᱠᱷᱟᱹᱛᱤᱨ ᱰᱮᱱᱥᱚᱨ ᱠᱚ ᱡᱟᱦᱟᱸᱭ ᱠᱚ ᱢᱮᱱᱟᱜ ᱯᱮᱭᱟ, ᱟᱯᱮ ᱱᱤᱦᱟᱹᱛᱤ ᱱᱚᱣᱟ ᱥᱮᱨᱮᱧ ᱥᱴᱮᱡᱽ ᱯᱨᱳᱜᱨᱟᱢ ᱠᱚᱨᱮ ᱰᱮᱱᱥ ᱫᱟᱲᱮᱭᱟᱜ ᱯᱮ, ᱟᱹᱰᱤ ᱵᱷᱟᱹᱜᱤ ᱯᱷᱤᱞᱤᱝ ᱥᱟᱞᱟᱜ ᱛᱮ ᱰᱮᱱᱥ ᱦᱤᱡᱩᱜᱼᱟ᱾ ᱛᱚ ᱱᱚᱝᱠᱟ ᱠᱟᱛᱷᱟ ᱱᱚᱣᱟ ᱯᱷᱤᱞᱢ ᱵᱟᱨᱮ ᱛᱮ ᱢᱟᱧ ᱞᱟᱹᱭᱟᱫ ᱯᱮ ᱛᱟᱵᱚᱱᱟ᱾ ᱚᱠᱚᱭ ᱠᱚ ᱡᱩᱫᱤ ᱯᱮ ᱧᱮᱞ ᱠᱟᱜ ᱠᱷᱟᱱ ᱫᱚ ᱟᱹᱰᱤ ᱱᱟᱯᱟᱭ ᱠᱟᱛᱷᱟ, ᱟᱨ ᱡᱩᱫᱤ ᱵᱟᱝ ᱯᱮ ᱧᱮᱞ ᱠᱟᱜᱼᱟ, ᱧᱮᱞ ᱥᱟᱱᱟᱭᱮᱫ ᱯᱮᱭᱟ, ᱛᱚᱵᱮ ᱫᱚ ᱧᱮᱞ ᱛᱟᱵᱚᱱ ᱯᱮ᱾ ᱟᱨ ᱵᱷᱟᱹᱜᱤ ᱡᱤᱱᱤᱥ ᱟᱯᱮ ᱦᱚᱸ ᱟᱯᱱᱟᱨ ᱛᱟᱵᱚᱱ ᱯᱮ, ᱤᱧ ᱡᱟᱦᱟᱸ ᱠᱚ ᱵᱷᱟᱹᱜᱤ ᱵᱷᱟᱹᱜᱤᱧ ᱵᱩᱡᱷᱟᱹᱣ ᱠᱮᱜᱼᱟ᱾ ᱛᱚ ᱚᱱᱠᱟ ᱜᱮ ᱟᱵᱚ ᱥᱳᱥᱟᱭᱴᱤ ᱨᱮ ᱱᱤᱛᱚᱜ ᱚᱱᱠᱟ ᱜᱮ ᱰᱨᱟᱜᱽᱥ ᱢᱟᱯᱷᱤᱭᱟ ᱡᱟᱦᱟᱸ ᱞᱮᱠᱟ ᱢᱩᱢᱵᱟᱭ ᱵᱟᱡᱟᱨ ᱨᱮ ᱪᱟᱹᱞᱩᱜ ᱠᱟᱱᱟ, ᱚᱱᱠᱟᱱᱟᱜ ᱰᱨᱟᱜᱽᱥ ᱡᱤᱱᱤᱥ ᱱᱮᱛᱟᱨ ᱞᱳᱠᱟᱞ ᱮᱨᱤᱭᱟ ᱠᱚᱨᱮ ᱦᱚᱸ ᱧᱟᱢ ᱤᱫᱤᱜ ᱠᱟᱱᱟ᱾ ᱟᱹᱰᱤ ᱜᱟᱱ ᱜᱤᱫᱽᱨᱟᱹ ᱠᱚᱴᱷᱮᱱ ᱦᱚᱸᱧ ᱧᱮᱞ ᱵᱟᱲᱟ ᱠᱟᱜ ᱜᱮᱭᱟ, ᱡᱟᱦᱟᱸᱭ ᱠᱚ ᱢᱩᱢᱵᱟᱭ ᱥᱮᱫ ᱠᱷᱚᱱ ᱠᱟᱹᱢᱤ ᱠᱟᱛᱮ ᱟᱹᱛᱩ ᱫᱤᱥᱚᱢ ᱛᱮᱠᱚ ᱨᱩᱣᱟᱹᱲ ᱠᱟᱱᱟ, ᱵᱟᱦᱨᱮ ᱫᱤᱥᱚᱢ ᱠᱟᱹᱢᱤ ᱠᱚ ᱥᱮᱱ ᱟᱠᱟᱱ ᱫᱚ, ᱨᱩᱣᱟᱹᱲ ᱠᱟᱱᱟ ᱠᱚ ᱟᱹᱛᱩ ᱫᱤᱥᱚᱢ ᱛᱮ, ᱩᱱ ᱡᱚᱠᱷᱟᱜ ᱩᱱᱠᱩᱣᱟᱜ ᱢᱟᱱᱤ ᱯᱚᱨᱥ ᱠᱚᱨᱮ ᱛᱟᱦᱮᱱ ᱠᱟᱱᱟ ᱚᱱᱠᱟᱱᱟᱜ ᱠᱤᱪᱷᱩ ᱠᱤᱪᱷᱩ ᱰᱨᱟᱜᱽᱥ ᱛᱟᱦᱮᱱ ᱠᱟᱱᱟ, ᱩᱱᱠᱩ ᱠᱚ ᱫᱮᱠᱷᱟᱣ ᱵᱟᱲᱟᱭᱟ, ᱱᱚᱣᱟ ᱠᱚᱫᱚ ᱟᱞᱮ ᱢᱩᱢᱵᱟᱭ ᱠᱚᱨᱮ ᱞᱮ ᱤᱭᱩᱡᱽ ᱵᱟᱲᱟᱭᱟ᱾ ᱛᱚ ᱚᱱᱠᱟᱱ ᱡᱤᱱᱤᱥ ᱫᱚ ᱵᱟᱭ ᱴᱷᱤᱠ ᱠᱟᱱᱟ, ᱪᱮᱫᱟᱜ ᱥᱮ ᱟᱛᱨᱟ ᱫᱤᱱ ᱨᱮ ᱴᱟᱴᱠᱟ ᱜᱮᱵᱚᱱ ᱜᱩᱡᱩᱜᱼᱟ᱾ ᱚᱱᱟ ᱠᱚ ᱡᱩᱫᱤ ᱟᱵᱚᱣᱟᱜ ᱦᱚᱲᱢᱚ ᱵᱷᱤᱛᱤᱨ ᱛᱮᱵᱚᱱ ᱤᱫᱤᱭ ᱠᱷᱟᱱ, ᱛᱚ ᱚᱱᱟ ᱠᱚᱨᱮ ᱠᱷᱚᱡ ᱫᱚ ᱠᱟᱹᱴᱤᱡ ᱥᱟᱦᱟ ᱨᱮᱵᱚᱱ ᱛᱟᱦᱮᱱ ᱠᱷᱟᱱ ᱫᱚ ᱟᱹᱰᱤ ᱱᱟᱯᱟᱭ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱵᱟᱹᱲᱛᱤ ᱠᱟᱛᱷᱟ ᱵᱟᱹᱧ ᱢᱮᱱᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱜᱚᱰ ᱡᱚᱦᱟᱨ᱾